ᱥᱟᱱᱟᱢ ᱠᱚᱜᱮ ᱥᱟᱹᱜᱩᱱ ᱫᱟᱨᱟᱢ ᱥᱟᱶᱛᱮ ᱥᱟᱹᱜᱩᱱ ᱥᱮᱛᱟᱜ᱾ ᱛᱮᱦᱮᱧᱟᱜ ᱡᱟᱦᱟᱸ ᱠᱞᱟᱥ ᱠᱟᱱᱟ, ᱱᱚᱰᱮ ᱯᱮ ᱧᱮᱞ ᱫᱟᱲᱮᱭᱟᱜ ᱠᱟᱱᱟ ᱡᱮ JSSC ᱨᱮᱱᱟᱜ ᱡᱟᱦᱟᱸ ᱫᱚ ᱡᱮᱱᱟᱨᱮᱞ ᱯᱮᱯᱟᱨ ᱥᱮ ᱯᱮᱯᱟᱨ 1 ᱨᱮᱱᱟᱜ ᱡᱟᱦᱟᱸ ᱫᱚ ᱱᱚᱜᱼᱚ ᱱᱟ ᱠᱚ ᱵᱮᱥᱴ ᱠᱟᱛᱮ ᱡᱟᱦᱟᱸ ᱠᱩᱠᱞᱤ ᱠᱚ ᱠᱚᱨᱟᱣᱟ, ᱛᱚ ᱚᱱᱟ ᱨᱮᱱᱟᱜ ᱜᱮ ᱡᱟᱦᱟᱸ ᱱᱚᱣᱟ ᱛᱮᱦᱮᱧ ᱱᱚᱰᱮ ᱵᱚᱱ ᱟᱞᱳᱪᱚᱱᱟᱭᱟ ᱢᱤᱫᱴᱟᱝ ᱥᱟᱛᱟᱢ, ᱡᱟᱦᱟᱸ ᱫᱚ ᱦᱩᱭᱩᱜ ᱠᱟᱱᱟ ᱡᱮ ᱯᱨᱚᱥᱱᱚ ᱯᱚᱛᱨᱚ ᱡᱟᱦᱟᱸ ᱢᱮᱱᱟᱜ ᱟᱠᱟᱫᱟ, ᱟᱨ ᱥᱟᱢᱟᱱᱱᱚ ᱜᱮᱭᱟᱱ, ᱠᱚᱢᱯᱤᱭᱩᱴᱟᱨ ᱥᱚᱧᱪᱟᱞᱚᱱ ᱠᱤ ᱥᱟᱢᱟᱱᱱᱚ ᱡᱟᱱᱠᱟᱨᱤ ᱥᱟᱦᱤᱛ᱾ ᱚᱸᱰᱮ ᱡᱟᱦᱟᱸ ᱜᱩᱞᱳ ᱴᱚᱯᱤᱠ ᱢᱮᱱᱟᱜ ᱟᱠᱟᱫᱟ, ᱥᱟᱢᱟᱱᱱᱚ ᱜᱮᱭᱟᱱ ᱢᱚᱫᱽᱫᱷᱮ ᱨᱮ ᱪᱮᱫ ᱪᱮᱫ ᱛᱟᱦᱮᱱ ᱠᱟᱱᱟ, ᱡᱮ ᱥᱟᱢᱟᱱᱱᱚ ᱚᱫᱽᱫᱷᱟᱭᱚᱱ, ᱥᱟᱢᱟᱱᱱᱚ ᱵᱤᱜᱽᱜᱟᱱ, ᱥᱟᱢᱟᱱᱱᱚ ᱜᱚᱱᱤᱛ, ᱢᱟᱱᱚᱥᱤᱠ ᱠᱷᱚᱢᱚᱛᱟ ᱡᱟᱸᱪ, ᱠᱚᱢᱯᱤᱭᱩᱴᱟᱨ ᱠᱟ ᱢᱩᱞᱵᱷᱩᱛ ᱜᱮᱭᱟᱱ, ᱟᱨ ᱢᱮᱱᱟᱜ ᱠᱟᱫᱟ ᱡᱷᱟᱲᱠᱷᱚᱸᱰ ᱨᱟᱡᱽᱡᱚ ᱠᱮ ᱵᱷᱩᱜᱳᱞ ᱤᱛᱤᱦᱟᱥ᱾ ᱛᱚ ᱛᱮᱦᱮᱧ ᱱᱚᱰᱮ ᱠᱷᱚᱱᱟᱜ ᱜᱮ ᱟᱵᱚ ᱱᱚᱣᱟ ᱢᱤᱫᱴᱟᱝ ᱴᱚᱯᱤᱠ ᱠᱟᱛᱮ ᱵᱚᱱ ᱜᱟᱞᱚᱪᱟ, ᱡᱟᱦᱟᱸ ᱫᱚ ᱱᱚᱰᱮ ᱯᱮ ᱧᱮᱞ ᱫᱟᱲᱮᱭᱟᱜ ᱠᱟᱱᱟ᱾ ᱡᱟᱦᱟᱸ ᱫᱚ ᱦᱩᱭᱩᱜ ᱠᱟᱱᱟ ᱡᱮ, ᱦᱮᱸ, ᱱᱚᱜᱼᱚ ᱱᱚᱴᱟᱜ ᱵᱚᱱ ᱜᱟᱞᱢᱟᱨᱟᱣᱟ ᱡᱮ ᱡᱟᱦᱟᱸ ᱫᱚ ᱠᱷᱤᱞᱟᱲᱤ ᱵᱮᱠᱛᱤᱛᱛᱚ ᱮᱵᱚᱝ ᱱᱟᱜᱚᱨᱤᱠ ᱩᱯᱚᱞᱚᱵᱫᱷᱤᱛᱟ, ᱚᱱᱟ ᱨᱮᱱᱟᱜ ᱜᱮ ᱡᱟᱦᱟᱸ ᱢᱤᱫᱴᱟᱝ ᱯᱟᱨᱴ ᱦᱮᱱᱟᱜ ᱟᱠᱟᱫᱟ, ᱡᱩᱫᱤ ᱵᱚᱱ ᱧᱮᱞᱟ, ᱚᱱᱟ ᱨᱮᱱᱟᱜ ᱜᱮ ᱯᱟᱨᱴ ᱡᱟᱦᱟᱸ ᱫᱚ ᱯᱨᱚᱥᱱᱚ ᱩᱛᱛᱚᱨ ᱡᱟᱦᱟᱸ ᱵᱮᱱᱟᱣ ᱦᱩᱭ ᱠᱟᱱᱟ, ᱱᱚᱰᱮ ᱧᱮᱞ ᱛᱟᱵᱚᱱ ᱯᱮ ᱱᱚᱜᱼᱚ ᱱᱟᱴᱟᱜ, ᱡᱮ ᱡᱷᱟᱲᱠᱷᱚᱸᱰ ᱨᱮᱱ ᱡᱟᱦᱟᱸ ᱡᱚᱭᱯᱟᱞ ᱥᱤᱝ ᱢᱩᱱᱰᱟ ᱢᱮᱱᱟᱭ ᱠᱟᱫᱮᱭᱟ, ᱩᱱᱤ ᱵᱟᱠᱷᱨᱟᱛᱮ ᱛᱮᱦᱮᱧ ᱥᱟᱢᱟᱱᱱᱚ ᱡᱟᱱᱠᱟᱨᱤ ᱥᱮ ᱩᱱᱤ ᱤᱫᱤ ᱠᱟᱛᱮ ᱱᱚᱝᱠᱟᱱᱟᱜ ᱠᱚᱛᱚᱠ ᱜᱩᱞᱳ MCQ ᱵᱮᱱᱟᱣ ᱟᱠᱟᱱᱟ, ᱡᱟᱦᱟᱸ ᱫᱚ ᱱᱚᱰᱮ ᱟᱯᱮ ᱯᱮ ᱧᱮᱞ ᱫᱟᱲᱮᱭᱟᱜ ᱠᱟᱱᱟ᱾ ᱦᱮᱸᱥᱮ? ᱡᱷᱟᱲᱠᱷᱚᱸᱰ ᱨᱟᱡᱽᱡᱚ ᱨᱮᱱ ᱡᱟᱦᱟᱸᱭ ᱚᱱᱠᱟᱱ ᱠᱚ ᱵᱮᱠᱛᱤᱛᱛᱚ ᱥᱮ ᱚᱱᱠᱟᱱ ᱧᱩᱛᱩᱢᱟᱱ ᱦᱚᱲ ᱡᱟᱦᱟᱸᱭ ᱢᱮᱱᱟᱜ ᱟᱠᱟᱫ ᱠᱚᱣᱟ, ᱩᱱᱠᱩ ᱤᱫᱤ ᱠᱟᱛᱮ ᱠᱩᱠᱞᱤ ᱛᱮᱞᱟ᱾ ᱛᱟᱨ ᱢᱚᱫᱽᱫᱷᱮ ᱛᱮᱦᱮᱧ ᱫᱚ ᱵᱚᱱ ᱵᱟᱰᱟᱭᱟ ᱡᱚᱭᱯᱟᱞ ᱥᱤᱝ ᱢᱩᱱᱰᱟ ᱤᱫᱤ ᱠᱟᱛᱮ ᱥᱮ ᱩᱱᱤ ᱤᱫᱤ ᱠᱟᱛᱮ ᱚᱠᱟ ᱞᱮᱠᱟ ᱮᱱᱮᱢ ᱢᱮᱱᱟᱜ ᱟᱠᱟᱫ ᱛᱟᱭᱟ᱾ ᱱᱚᱰᱮ ᱡᱩᱫᱤ ᱯᱳᱭᱞᱳ ᱵᱚᱱ ᱧᱮᱞᱟ, ᱪᱮᱫ ᱱᱚᱰᱮ ᱞᱟᱹᱭᱫᱟ, ᱯᱳᱭᱞᱳ ᱠᱩᱠᱞᱤ ᱪᱮᱫ ᱞᱟᱹᱭ, ᱩᱱᱤᱭᱟᱜ ᱡᱟᱦᱟᱸ ᱡᱚᱭᱯᱟᱞ ᱥᱤᱝ ᱢᱩᱱᱰᱟ ᱠᱟ ᱡᱟᱱᱟᱢ ᱠᱚᱵ ᱦᱩᱣᱟ ᱛᱷᱟ? 10 ᱰᱤᱥᱮᱢᱵᱚᱨ 1901 ᱨᱮ᱾ ᱤᱱᱟᱹ ᱯᱚᱨᱮ ᱡᱟᱦᱟᱸ ᱢᱮᱱᱟᱜ ᱟᱠᱟᱫᱟ 33 ᱱᱚᱢᱵᱚᱨ ᱨᱮ, जयपाल सिंह मुंडा का जन्म कहाँ हुआ था? ᱠᱷᱩᱱᱴᱤ, ᱢᱟᱱᱮ ᱡᱷᱟᱲᱠᱷᱚᱸᱰ ᱯᱚᱱᱚᱛ ᱨᱮ ᱚᱱᱟ ᱡᱟᱭᱜᱟ ᱨᱮ ᱦᱩᱭ ᱞᱮᱱ ᱛᱟᱭᱟ᱾ ᱤᱱᱟᱹ ᱯᱚᱨᱮ ᱡᱩᱫᱤ ᱵᱚᱱ ᱧᱮᱞᱟ ᱡᱮ जयपाल सिंह मुंडा किस जनजाति से संबंध रखते थे? ᱢᱩᱱᱰᱟ᱾ ᱛᱚ ᱡᱮᱦᱮᱛᱩ ᱟᱭᱟᱜ ᱢᱩᱱᱰᱟ ᱡᱟᱹᱛᱤ ᱨᱮᱱ ᱠᱟᱱᱟᱭ, ᱚᱱᱟ ᱞᱮᱠᱟᱛᱮ ᱢᱩᱱᱰᱟ᱾ ᱤᱱᱟᱹ ᱯᱚᱨᱮ ᱧᱮᱞ ᱛᱟᱵᱚᱱ ᱯᱮ, जयपाल सिंह मुंडा के पिता का नाम अमर सिंह मुंडा। ᱥᱚᱦᱤ ᱚᱯᱥᱮᱱ ᱥᱮ ᱥᱚᱦᱤ ᱛᱮᱞᱟ ᱜᱮ ᱞᱟᱹᱭ ᱤᱫᱤ ᱦᱩᱭᱩᱜ ᱠᱟᱱᱟ᱾ ᱤᱱᱟᱹ ᱯᱚᱨᱮ ᱡᱟᱦᱟᱸ ᱩᱱᱤᱭᱟᱜ ᱥᱤᱠᱠᱷᱟ ᱵᱟ ᱥᱮᱪᱮᱫ ᱤᱫᱤ ᱠᱟᱛᱮ ᱡᱟᱦᱟᱸ ᱞᱮᱠᱟ ᱚᱸᱰᱮ ᱠᱷᱚᱱᱟᱜ ᱠᱩᱠᱞᱤ ᱦᱮᱡ ᱫᱟᱲᱮᱭᱟᱜᱼᱟ ᱡᱮ जयपाल सिंह मुंडा को छात्रवृत्ति कहाँ से मिले थे? ᱚᱠᱥᱯᱷᱳᱨᱰ ᱵᱤᱥᱥᱚᱵᱤᱫᱽᱫᱟᱞᱚᱭ᱾ ᱛᱟᱨᱯᱚᱨᱮ ᱢᱮᱱᱟᱜ ᱠᱟᱫᱟ 38 ᱨᱮ ᱡᱮ जयपाल सिंह मुंडा ने ऑक्सफोर्ड से कौन सा विषय पढ़ा था? ᱥᱚᱦᱤ ᱚᱯᱥᱮᱱ ᱪᱮᱫ ᱞᱮᱫᱟᱭ? ᱚᱨᱛᱷᱚᱥᱟᱥᱛᱨᱚ ᱥᱟᱛᱟᱢ ᱟᱛᱮ ᱚᱠᱥᱯᱷᱳᱨᱰ ᱵᱤᱥᱥᱚᱵᱤᱫᱽᱫᱟᱞᱚᱭ ᱨᱮ ᱠᱤᱱᱛᱩᱭ ᱯᱟᱲᱦᱟᱣ ᱞᱮᱱ ᱛᱟᱦᱮᱸ ᱠᱟᱱᱟ᱾ ᱤᱱᱟᱹ ᱯᱚᱨᱮ ᱡᱩᱫᱤ ᱵᱚᱱ ᱧᱮᱞᱟ ᱱᱚᱛᱮ ᱡᱟᱦᱟᱸ 39 ᱨᱮ, ऑक्सफोर्ड में जयपाल सिंह मुंडा किस खेल से विशेष रूप में जुड़े थे? ᱦᱚᱠᱤ, ᱡᱟᱦᱟᱸ ᱫᱚ ᱦᱚᱠᱤ ᱠᱤᱱᱛᱩ ᱚᱱᱟ ᱠᱷᱮᱞ ᱨᱮ ᱠᱤᱱᱛᱩ ᱟᱹᱰᱤ ᱧᱩᱛᱩᱢ ᱢᱮᱱᱟᱜ ᱟᱠᱟᱫ ᱛᱟᱭᱟ ᱥᱮ ᱮᱱᱮᱢ ᱢᱮᱱᱟᱜ ᱟᱠᱟᱫ ᱛᱟᱭᱟ᱾ जयपाल सिंह मुंडा को किस उपाधि से सम्मानित किया गया था? ᱚᱸᱰᱮ ᱡᱚᱠᱷᱚᱱᱮ ᱯᱟᱲᱦᱟᱜ ᱠᱟᱱ ᱛᱟᱦᱮᱸ ᱠᱟᱱᱟ ᱟᱨ ᱚᱠᱥᱯᱷᱳᱨᱰ ᱵᱤᱥᱥᱚᱵᱤᱫᱽᱫᱟᱞᱚᱭ ᱡᱚᱠᱷᱚᱱᱮ ᱚᱱᱟ ᱦᱚᱠᱤ ᱴᱤᱢ ᱨᱮ ᱠᱷᱮᱞᱳᱜ ᱠᱟᱱ ᱛᱟᱦᱮᱸ ᱠᱟᱱᱟᱭ, ᱡᱮ ᱚᱸᱰᱮ ᱧᱩᱛᱩᱢ ᱛᱟᱦᱮᱸ ᱠᱟᱱᱟ ᱚᱠᱥᱯᱷᱳᱨᱰ ᱵᱞᱩ᱾ ᱚᱱᱟ ᱩᱯᱟᱫᱷᱤ ᱞᱮᱠᱟᱛᱮ ᱩᱱᱤ ᱠᱚ ᱦᱚᱦᱚᱣᱟᱭ ᱠᱟᱱ ᱛᱟᱦᱮᱸ ᱥᱮ ᱠᱚ ᱥᱚᱱᱢᱟᱱ ᱞᱮᱫᱮ ᱛᱟᱦᱮᱸ ᱠᱟᱱᱟ ᱚᱸᱰᱮ, ᱦᱮᱸᱥᱮ᱾ ᱤᱱᱟᱹ ᱯᱚᱨᱮ ᱠᱷᱮᱞ ᱮᱵᱚᱝ ᱩᱯᱚᱞᱚᱵᱽᱫᱷᱤ ᱮᱵᱚᱝ ᱩᱱᱤ ᱤᱫᱤ ᱠᱟᱛᱮ ᱡᱟᱦᱟᱸ ᱠᱷᱮᱞ ᱨᱮ ᱡᱟᱦᱟᱸ ᱚᱠᱟ ᱞᱮᱠᱟ ᱮᱱᱮᱢᱮ ᱫᱚᱦᱚ ᱟᱠᱟᱫᱟ, ᱚᱱᱟ ᱵᱟᱠᱷᱨᱟ ᱛᱮ ᱱᱚᱰᱮ ᱠᱩᱠᱞᱤ ᱦᱤᱡᱩᱜ ᱠᱟᱱᱟ ᱥᱮ ᱠᱩᱠᱞᱤ ᱠᱚ ᱢᱮᱱᱟᱜ ᱟᱠᱟᱫᱟ᱾ जयपाल सिंह मुंडा किस खेल के प्रसिद्ध खिलाड़ी थे? ᱚᱯᱥᱮᱱ ᱞᱮᱠᱟᱛᱮ ᱡᱟᱦᱟᱸ ᱥᱚᱦᱤ ᱦᱮᱱᱟᱜ ᱟᱠᱟᱫᱟ, ᱦᱚᱠᱤ᱾ ᱤᱱᱟᱹ ᱯᱚᱨᱮ ᱡᱟᱦᱟᱸ ᱢᱮᱱᱟᱜ ᱟᱠᱟᱫᱟ ᱡᱮ 42 ᱱᱚᱢᱵᱚᱨ ᱨᱮ, किस वर्ष जयपाल सिंह मुंडा भारतीय हॉकी टीम के कप्तान बने थे? 1928। ᱤᱱᱟᱹ ᱯᱚᱨᱮ 43 ᱱᱟᱢᱵᱟᱨ ᱠᱚᱥᱪᱮᱱ ᱡᱟᱦᱟᱸ ᱢᱮᱱᱟᱜ ᱟᱠᱟᱫᱟ ᱡᱮ किस ओलंपिक में जयपाल सिंह मुंडा ने भारतीय हॉकी टीम की कप्तान की 1928 ᱨᱮ, ᱦᱮᱸ ᱥᱮ? ᱡᱮᱦᱮᱛᱩ ᱠᱮᱯᱴᱮᱱ ᱮ ᱵᱮᱱᱟᱣ ᱟᱠᱟᱱᱟ 1928 ᱨᱮᱜᱮ, ᱮᱵᱚᱝ ᱚᱞᱤᱢᱯᱤᱠ ᱦᱚᱸ ᱠᱤᱱᱛᱩ ᱩᱱᱤᱭᱟᱜ ᱠᱮᱯᱴᱮᱱᱥᱤᱯ ᱛᱮᱜᱮ ᱡᱟᱦᱟᱸ ᱫᱚ ᱦᱚᱠᱤ ᱴᱤᱢ ᱚᱞᱤᱢᱯᱤᱠ ᱠᱚ ᱠᱷᱮᱞ ᱞᱮᱫ ᱛᱟᱦᱮᱸ ᱠᱟᱱᱟ᱾ ᱤᱱᱟᱹ ᱯᱚᱨᱮ ᱧᱮᱞ ᱛᱟᱵᱚᱱ ᱯᱮ 44 ᱱᱟᱢᱵᱟᱨ ᱠᱩᱠᱞᱤ ᱪᱮᱫ ᱞᱮᱫᱟᱭ, 1928 एम्स ओलंपिक में भारत ने हॉकी में कौन सा पदक जीता है? ᱮᱵᱚᱝ ᱦᱚᱠᱤ ᱴᱤᱢ ᱩᱱ ᱚᱠᱛᱚ ᱪᱮᱫ ᱯᱚᱫᱚᱠ ᱠᱚ ᱧᱟᱢ ᱞᱮᱫ ᱛᱟᱦᱮᱸ ᱠᱟᱱᱟ? ᱚᱱᱟ ᱞᱮᱠᱟᱛᱮ ᱡᱟᱦᱟᱸ ᱫᱚ 1928 ᱡᱟᱦᱟᱸ ᱚᱞᱤᱢᱯᱤᱠ ᱦᱚᱠᱤ ᱠᱚ ᱠᱷᱮᱞ ᱞᱮᱫ ᱛᱟᱦᱮᱸ ᱠᱟᱱᱟ, ᱡᱮ ᱥᱚᱨᱱᱚ ᱯᱚᱫᱚᱠ ᱢᱮᱱᱫᱚ ᱥᱚᱱᱟ ᱨᱮᱱᱟᱜ ᱯᱚᱫᱚᱠ ᱠᱚ ᱧᱟᱢ ᱞᱮᱫ ᱛᱟᱦᱮᱸ ᱠᱟᱱᱟ᱾ ᱤᱱᱟᱹ ᱯᱚᱨᱮ ᱦᱩᱭᱩᱜ ᱠᱟᱱᱟ भारत की पहली ओलंपिक स्वर्ण पदक विजेता हॉकी टीम के कप्तान कौन थे? ᱛᱚ ᱡᱚᱭᱯᱟᱞ ᱥᱤᱝ ᱢᱩᱱᱰᱟ ᱜᱮ ᱦᱩᱭᱩᱜᱼᱟ᱾ ᱮᱵᱚᱝ ᱚᱱᱟ ᱠᱩᱠᱞᱤ ᱜᱮ ᱠᱤᱱᱛᱩ ᱟᱹᱪᱩᱨ ᱠᱟᱛᱮ ᱠᱚ ᱮᱢ ᱟᱠᱟᱫᱟ᱾ ᱤᱱᱟᱹ ᱯᱚᱨᱮ ᱡᱩᱫᱤ ᱵᱚᱱ ᱧᱮᱞᱟ ᱡᱮ 46 ᱱᱟᱢᱵᱟᱨ ᱨᱮ ᱪᱮᱫ ᱞᱮᱫᱟᱭ ᱡᱮ जयपाल सिंह मुंडा को खेल में किस उपनाम से जाना जाता है? ᱟᱹᱫᱤᱵᱟᱹᱥᱤ ᱠᱟᱯᱛᱟᱱ ᱠᱚ ᱡᱟᱦᱟᱸ ᱠᱚ ᱢᱮᱛᱟᱭ ᱜᱮᱭᱟ, ᱦᱮᱸ ᱥᱮ, ᱟᱠᱚᱣᱟᱜ ᱴᱤᱢ ᱨᱮᱱ᱾ ᱛᱚ ᱤᱱᱟᱹ ᱯᱚᱨᱮ ᱡᱟᱦᱟᱸ ᱠᱩᱠᱞᱤ ᱢᱮᱱᱟᱜᱼᱟ 46 ᱨᱮ, ᱛᱟᱨᱯᱚᱨᱮ 47 ᱨᱮ ᱧᱮᱞ ᱛᱟᱵᱚᱱ ᱯᱮ ᱡᱮ ᱨᱟᱡᱽᱱᱤᱛᱤᱠ ᱵᱟ ᱥᱟᱢᱟᱡᱤᱠ ᱡᱳᱜᱽᱫᱟᱱ, ᱦᱮᱸ ᱥᱮ᱾ ᱛᱚ ᱚᱱᱟ ᱤᱫᱤ ᱠᱟᱛᱮ ᱡᱟᱦᱟᱸ ᱱᱚᱣᱟ ᱠᱩᱠᱞᱤ ᱠᱚ ᱠᱚᱨᱟᱣ ᱦᱩᱭ ᱠᱟᱱᱟ ᱡᱮ ᱩᱱᱤ ᱤᱫᱤ ᱠᱟᱛᱮ ᱢᱤᱫᱴᱟᱝ ᱯᱟᱴ ᱥᱟᱵ ᱦᱩᱭ ᱠᱟᱱᱟ, ᱚᱸᱰᱮ ᱡᱟᱦᱟᱸ ᱵᱚᱱ ᱧᱮᱞᱮᱫ ᱠᱟᱱᱟ ᱡᱮ ᱨᱟᱡᱽᱱᱳᱭᱛᱤᱠ ᱵᱟ ᱥᱟᱢᱟᱡᱤᱠ ᱡᱳᱜᱽᱫᱟᱱ ᱮᱵᱚᱝ ᱩᱱᱤᱭᱟᱜ ᱚᱠᱟ ᱞᱮᱠᱟ ᱨᱟᱡᱽᱱᱤᱛᱤ ᱨᱮ ᱚᱠᱟ ᱞᱮᱠᱟ ᱡᱚᱯᱲᱟᱣ ᱛᱟᱦᱮᱸ ᱠᱟᱱᱟ ᱮᱵᱚᱝ ᱥᱚᱢᱟᱡᱽ ᱪᱮᱛᱟᱱ ᱨᱮ ᱚᱠᱟ ᱞᱮᱠᱟᱱᱟᱜ ᱠᱟᱹᱢᱤ ᱠᱚᱭ ᱠᱚᱨᱟᱣ ᱞᱮᱫ ᱛᱟᱦᱮᱸ ᱠᱟᱱᱟ, ᱦᱮᱸ ᱥᱮ᱾ ᱤᱱᱟᱹ ᱯᱚᱨᱮ 1947 ᱨᱮ ᱡᱟᱦᱟᱸ ᱞᱮᱫᱟᱭ, भारत लौटने के बाद जयपाल सिंह मुंडा किस सेवा में शामिल हुए? ᱵᱷᱟᱨᱚᱛᱤᱭᱚ ᱥᱤᱵᱤᱞ ᱥᱮᱵᱟ, ICS, ᱦᱮᱸ ᱥᱮ᱾ ᱚᱱᱟᱨᱮ ᱠᱤᱱᱛᱩ ᱩᱱᱤ ᱠᱟᱹᱢᱤ ᱠᱟᱫᱟᱭ ᱥᱮ ᱠᱟᱹᱢᱤᱭᱮᱫ ᱛᱟᱦᱮᱸ ᱠᱟᱱᱟ ᱚᱱᱟ ᱦᱩᱫᱟᱹ ᱨᱮ᱾ ᱤᱱᱟᱹ ᱯᱚᱨᱮ 48 ᱱᱚᱢᱵᱚᱨ ᱠᱩᱠᱞᱤ ᱪᱮᱫ ᱞᱮᱫᱟᱭ ᱡᱮ जयपाल सिंह मुंडा किस राजनीतिक दल के संस्थापक थे? ᱟᱫᱚ ᱡᱟᱦᱟᱸ ᱩᱱᱤ ᱨᱟᱡᱽᱱᱳᱭᱛᱤᱠ ᱫᱚᱞ ᱥᱮ ᱯᱟᱨᱴᱤ ᱡᱟᱦᱟᱸᱭ ᱵᱮᱱᱟᱣ ᱞᱮᱫ ᱛᱟᱦᱮᱸ ᱠᱟᱱᱟ, ᱚᱱᱟ ᱦᱩᱭᱩᱜ ᱠᱟᱱᱟ ᱡᱷᱟᱲᱠᱷᱚᱸᱰ ᱯᱟᱨᱴᱤ ᱵᱮᱨᱮᱫ ᱞᱮᱫ ᱛᱟᱦᱮᱸ ᱠᱟᱱᱟ᱾ ᱤᱱᱟᱹ ᱯᱚᱨᱮ 1949 ᱨᱮ ᱡᱮ झारखंड पार्टी की स्थापना कब हुई थी, ᱤᱱᱟᱹ ᱛᱤᱥ ᱠᱚ ᱵᱮᱨᱮᱫ ᱞᱮᱫ ᱛᱟᱦᱮᱸ ᱠᱟᱱᱟᱭ? 1949 ᱨᱮ ᱱᱚᱣᱟ ᱡᱷᱟᱲᱠᱷᱚᱸᱰ ᱯᱟᱨᱴᱤ ᱨᱮᱱᱟᱜ ᱡᱟᱦᱟᱸ ᱥᱛᱷᱟᱯᱚᱱ ᱥᱮ ᱮᱛᱚᱦᱚᱵ ᱞᱮᱫ ᱛᱟᱦᱮᱸ ᱠᱟᱱᱟ ᱩᱱᱠᱩᱱᱟᱜ᱾ ᱤᱱᱟᱹ ᱯᱚᱨ ᱡᱟᱦᱟᱸ ᱢᱮᱱᱟᱜ ᱠᱟᱫᱟ ᱡᱮ झारखंड पार्टी का मुख्य उद्देश्य क्या था? झारखंड राज्य का स्थापना। ᱩᱱᱠᱩᱱᱟᱜ ᱜᱮ ᱢᱤᱫᱴᱟᱝ ᱡᱟᱦᱟᱸ ᱢᱩᱲᱩᱫ ᱩᱫᱽᱫᱮᱥᱥᱚ ᱥᱮ ᱡᱚᱥ ᱛᱟᱦᱮᱸ ᱠᱟᱱᱟ ᱡᱮ ᱡᱷᱟᱲᱠᱷᱚᱸᱰ ᱢᱤᱫᱴᱟᱝ ᱯᱚᱱᱚᱛ ᱟᱞᱟᱫᱟ ᱠᱟᱨᱛᱮ ᱵᱮᱱᱟᱜ ᱢᱟ, ᱦᱮᱸᱥᱮ᱾ ᱤᱱᱟᱹ ᱯᱚᱨᱮ ᱡᱟᱦᱟᱸ ᱠᱩᱠᱞᱤ ᱱᱚᱰᱮ ᱢᱮᱱᱟᱜ ᱟᱠᱟᱫᱟ ᱡᱮ 51 ᱱᱚ ᱨᱮ ᱡᱮ संविधान सभा में जयपाल सिंह मुंडा किसका प्रतिनिधित्व करते थे? आदिवासियों का, ᱢᱮᱱᱫᱚ ᱟᱹᱫᱤᱵᱟᱹᱥᱤ ᱜᱟᱛᱟᱠ ᱨᱮᱱ ᱦᱚᱲ ᱠᱚᱣᱟᱜ ᱠᱟᱛᱷᱟ ᱠᱚ ᱞᱟᱹᱭ ᱞᱟᱹᱜᱤᱫ ᱛᱮ, ᱢᱟᱱᱮ ᱥᱚᱝᱵᱤᱫᱷᱟᱱ ᱨᱮ ᱡᱟᱦᱟᱸ ᱢᱤᱫᱴᱟᱝ ᱦᱤᱥᱥᱟ ᱥᱮ ᱯᱨᱚᱛᱤᱱᱤᱫᱷᱤᱛᱛᱚ ᱞᱮᱫᱟᱭ᱾ ᱤᱱᱟᱹ ᱯᱚᱨᱮ 52 ᱱᱟᱢᱵᱟᱨ ᱨᱮ ᱧᱮᱞ ᱯᱮ, संविधान सभा में जयपाल सिंह मुंडा को किस रूप में जाना जाता था? ᱟᱹᱫᱤᱵᱟᱹᱥᱤ ᱱᱮᱛᱟ, ᱮᱵᱚᱝ ᱡᱮᱦᱮᱛᱩ ᱟᱹᱫᱤᱵᱟᱹᱥᱤ ᱠᱚ ᱞᱟᱹᱜᱤᱫ ᱮ ᱞᱟᱹᱲᱦᱟᱹᱭᱮᱫ ᱛᱟᱦᱮᱸ ᱠᱟᱱᱟ ᱥᱮ ᱟᱹᱫᱤᱵᱟᱹᱥᱤ ᱞᱟᱹᱜᱤᱫ ᱵᱷᱟᱹᱞᱟᱹᱭ ᱠᱟᱹᱢᱤ ᱨᱮ ᱡᱚᱯᱲᱟᱣ ᱛᱟᱦᱮᱸ ᱠᱟᱱᱟ, ᱦᱮᱸ, ᱥᱚᱝᱵᱤᱫᱷᱟᱱ ᱥᱚᱵᱷᱟ ᱨᱮ ᱩᱱᱤ ᱚᱱᱟ ᱨᱩᱯ ᱛᱮ ᱠᱤᱱᱛᱩ ᱩᱱᱤ ᱩᱯᱨᱩᱢ ᱢᱮᱱᱟᱜ ᱟᱠᱟᱫ ᱛᱟᱭᱟ᱾ जयपाल सिंह मुंडा लोकसभा में किस क्षेत्र से सांसद चुने गए थे? ᱠᱷᱩᱱᱴᱤ, ᱢᱮᱱᱫᱚ ᱟᱭᱟᱜ ᱡᱟᱦᱟᱸ ᱮᱞᱟᱠᱟ ᱠᱟᱱ ᱛᱟᱭᱟ, ᱚᱸᱰᱮ ᱠᱷᱚᱱᱟᱜ ᱜᱮ ᱢᱤᱫᱴᱟᱝ ᱞᱳᱠᱥᱚᱵᱷᱟ ᱨᱮ ᱥᱟᱝᱥᱚᱫ ᱞᱮᱠᱟᱛᱮ ᱩᱱᱤ ᱛᱟᱦᱮᱸ ᱠᱟᱱᱟ ᱮᱵᱚᱝ ᱚᱸᱰᱮ ᱨᱮᱱᱟᱜ ᱵᱷᱟᱹᱞᱟᱹᱭ ᱠᱟᱹᱢᱤ ᱨᱮ ᱡᱚᱯᱲᱟᱣ ᱛᱟᱦᱮᱸ ᱠᱟᱱᱟ᱾ ᱛᱟᱨᱯᱚᱨ 54 ᱱᱚᱢᱵᱚᱨ ᱨᱮ ᱡᱟᱦᱟᱸ ᱠᱩᱠᱞᱤ ᱠᱟᱱᱟ ᱡᱮ किस वर्ष झारखंड पार्टी कांग्रेस से विलय कर गए? 1960। ᱢᱮᱱᱫᱚ ᱡᱷᱟᱲᱠᱷᱚᱸᱰ ᱯᱟᱨᱴᱤ ᱡᱟᱦᱟᱸ ᱠᱚᱝᱜᱨᱮᱥ ᱥᱟᱶᱛᱮ ᱦᱟᱛ ᱢᱤᱞᱟᱹᱣ ᱞᱮᱠᱟ ᱡᱟᱦᱟᱸ ᱫᱚ ᱵᱤᱞᱚᱭ ᱠᱟᱨ ᱜᱟᱭᱮ, ᱢᱮᱱᱫᱚ 1960 ᱥᱟᱞ ᱨᱮ ᱱᱚᱣᱟ ᱫᱚ ᱦᱩᱭ ᱞᱮᱱ ᱛᱟᱦᱮᱸ ᱠᱟᱱᱟ᱾ ᱤᱱᱟᱹ ᱯᱚᱨᱮ 55 ᱨᱮ ᱪᱮᱫ ᱞᱮᱫᱟ, किस वर्ष झारखंड पार्टी कांग्रेस में विलय कर गए? ᱚᱱᱟᱜᱮ 1960 ᱜᱮ, ᱚᱱᱟ ᱠᱩᱠᱞᱤ ᱨᱤᱯᱤᱴ ᱠᱟᱱᱟ᱾ ᱡᱟᱭᱦᱳᱠ ᱠᱟᱱᱟ, ᱤᱱᱟᱹ ᱯᱚᱨᱮ ᱡᱟᱦᱟᱸ ᱫᱚ ᱥᱟᱦᱤᱛᱛᱚ ᱵᱚ ᱵᱤᱪᱟᱨ, ᱥᱟᱦᱤᱛᱛᱚ ᱡᱟᱦᱟᱸ ᱵᱤᱪᱟᱨ ᱠᱟᱱᱟ, ᱛᱚ जयपाल सिंह मुंडा ने अपने भाषा में बारे बार बार किस बात पर जोर दिया था? आदिवासियों को पहले भारतीय कहा, ᱦᱮᱸᱥᱮ, ᱯᱮᱦᱞᱮ ᱵᱷᱟᱨᱚᱛᱤᱭᱚ ᱠᱟᱱᱟ ᱠᱚ, ᱢᱮᱱᱫᱚ ᱟᱹᱫᱤᱵᱟᱹᱥᱤ ᱜᱮ ᱠᱤᱱᱛᱩ ᱱᱚᱣᱟ ᱵᱷᱟᱨᱚᱛ ᱨᱮᱱ ᱯᱳᱭᱞᱳ ᱥᱮ ᱟᱹᱫᱤᱢ ᱦᱚᱲ ᱠᱟᱱᱟ ᱠᱚ ᱢᱮᱱᱛᱮ ᱩᱱᱤ ᱱᱚᱣᱟ ᱞᱟᱹᱭᱮᱫ ᱠᱟᱱᱟ, ᱦᱮᱸᱥᱮ᱾ ᱤᱱᱟᱹ ᱯᱚᱨᱮ ᱡᱟᱦᱟᱸ ᱠᱩᱠᱞᱤ ᱢᱮᱱᱟᱜ ᱟᱠᱟᱫᱟ ᱡᱮ 57 ᱨᱮ, ᱡᱮ जयपाल सिंह मुंडा को अनुसार आदिवासी समाज किसके अलग है? ᱢᱩᱠᱠᱷᱚ ᱫᱷᱟᱨᱟ ᱮᱵᱚᱝ ᱵᱷᱟᱨᱚᱛᱤᱭᱚ ᱥᱚᱝᱥᱠᱨᱤᱛᱤ ᱞᱮᱠᱟᱛᱮ ᱠᱤᱱᱛᱩ ᱡᱚᱭᱯᱟᱞ ᱥᱤᱝ ᱢᱩᱱᱰᱟᱣᱟᱜ ᱢᱮᱱ ᱞᱮᱠᱟᱛᱮ ᱡᱮ ᱟᱹᱫᱤᱵᱟᱹᱥᱤ ᱥᱚᱢᱟᱡᱽ ᱫᱚ ᱚᱠᱟ ᱞᱮᱠᱟᱛᱮ ᱟᱞᱟᱜᱽ ᱜᱮᱭᱟ ᱥᱮ ᱟᱞᱟᱫᱟ ᱜᱮᱭᱟ? ᱚᱱᱟ ᱫᱚ ᱞᱟᱹᱭᱫᱟ, ᱢᱩᱠᱠᱷᱚ ᱫᱷᱟᱨᱟ ᱢᱮᱱᱫᱚ ᱵᱷᱟᱨᱚᱛᱤᱭᱚ ᱥᱚᱝᱥᱠᱨᱤᱛᱤ ᱮᱵᱚᱝ ᱡᱟᱦᱟᱸ ᱫᱚ ᱟᱹᱫᱤᱵᱟᱹᱥᱤ ᱠᱚᱣᱟᱜ ᱡᱟᱦᱟᱸ ᱞᱮᱠᱟ ᱞᱟᱭᱼᱞᱟᱠᱪᱟᱨ ᱥᱮ ᱥᱮᱨᱣᱟ ᱟᱹᱨᱤᱪᱟᱹᱞᱤ, ᱚᱱᱟ ᱫᱚ ᱮᱴᱟᱜ ᱡᱟᱹᱛᱤ ᱠᱷᱚᱱᱟᱜ ᱪᱤᱠᱟᱹ ᱟᱞᱟᱫᱟ ᱜᱮᱭᱟ ᱥᱮ ᱠᱚ ᱟᱞᱟᱜᱽ ᱜᱮᱛᱟ ᱠᱚᱣᱟ᱾ ᱤᱱᱟᱹ ᱯᱚᱨᱮ 58 ᱱᱚᱢᱵᱚᱨ ᱡᱟᱦᱟᱸ ᱞᱟᱹᱭᱫᱟᱭ, जयपाल सिंह मुंडा को किस उपाधि से सम्मानित किया गया है? ᱛᱚ ᱢᱟᱨᱟᱝ ᱜᱚᱢᱠᱮ ᱞᱮᱠᱟᱛᱮ ᱡᱟᱦᱟᱸ ᱫᱚ ᱟᱵᱚ ᱵᱚᱱ ᱡᱚᱭᱯᱟᱞ ᱥᱤᱝ ᱢᱩᱱᱰᱟ ᱫᱚᱵᱚᱱ ᱵᱟᱲᱟᱭ ᱠᱟᱱᱟ᱾ ᱤᱱᱟᱹ ᱯᱚᱨᱮ ᱡᱟᱦᱟᱸ ᱢᱮᱱᱟᱜ ᱠᱟᱫᱟ, जयपाल सिंह मुंडा का निधन कब हुआ? 20 ᱢᱟᱨᱪ 1970᱾ ᱤᱱᱟᱹ ᱯᱚᱨ ᱡᱩᱫᱤ ᱵᱚᱱ ᱧᱮᱞᱟ, जयपाल सिंह मुंडा की मृत्यु कहाँ हुई? ᱨᱟᱸᱪᱤ ᱨᱮ᱾ ᱟᱨ ᱤᱱᱟᱹ ᱯᱚᱨᱮ ᱡᱟᱦᱟᱸ ᱵᱚᱱ ᱧᱮᱞᱮᱫ ᱠᱟᱱᱟ ᱡᱮ जयपाल सिंह मुंडा का किस नाम से याद किया जाता है? ᱢᱟᱨᱟᱝ ᱜᱚᱢᱠᱮ᱾ ᱛᱚ ᱱᱚᱣᱟ ᱞᱮᱠᱟ ᱛᱮᱜᱮ ᱤᱱᱟᱹ ᱯᱚᱨᱮ ᱡᱟᱦᱟᱸ ᱫᱚ ᱵᱮᱠᱛᱤᱛᱛᱚ ᱥᱮ ᱚᱱᱟ ᱡᱟᱦᱟᱸ ᱵᱚᱱ ᱧᱮᱞᱮᱫ ᱠᱚᱣᱟ ᱡᱮ ᱡᱷᱟᱲᱠᱷᱚᱸᱰ ᱨᱮᱱ ᱡᱟᱦᱟᱸ ᱧᱩᱛᱩᱢᱟᱱ ᱦᱚᱲ, ᱩᱱᱠᱩᱣᱟᱜ ᱤᱫᱤ ᱠᱟᱛᱮᱫ ᱡᱟᱦᱟᱸ ᱠᱷᱟᱴᱚ ᱢᱟᱪᱷᱟᱛᱮ ᱩᱯᱨᱩᱢ᱾ ᱤᱱᱟᱹ ᱯᱚᱨᱮ ᱡᱟᱦᱟᱸ ᱢᱮᱱᱟᱭ ᱠᱟᱫᱮᱭᱟ ᱡᱮ ᱯᱷᱚᱱᱤᱥᱣᱚᱨ ᱱᱟᱛᱷ ᱨᱮᱱᱩ, ᱦᱮᱸ, ᱩᱱᱤ ᱤᱫᱤ ᱠᱟᱛᱮᱫ ᱦᱚᱸ ᱚᱱᱠᱟᱱᱟᱜ MCQ ᱠᱩᱠᱞᱤ ᱠᱚ ᱢᱮᱱᱟᱜ ᱟᱠᱟᱫᱟ᱾ ᱟᱨ ᱚᱱᱠᱟᱜᱮ ᱡᱟᱦᱟᱸ ᱫᱚ ᱯᱮᱯᱟᱨ 1 ᱨᱮᱱᱟᱜ ᱥᱟᱱᱟᱢ ᱚᱫᱽᱫᱷᱟᱭ ᱥᱮ ᱪᱮᱯᱴᱟᱨ ᱪᱮᱛᱟᱱ ᱨᱮ ᱚᱱᱠᱟᱱᱟᱜ ᱠᱩᱠᱞᱤ ᱠᱚ ᱵᱮᱱᱟᱜ ᱠᱟᱱᱟ᱾ ᱢᱟ ᱮᱱᱠᱷᱟᱱ ᱱᱤᱛᱚᱜ ᱞᱮᱠᱟ ᱫᱚ ᱱᱚᱰᱮ ᱜᱤᱧ ᱢᱩᱪᱟᱹᱫ ᱮᱫᱟ᱾ ᱟᱨᱚ ᱛᱟᱭᱚᱢ ᱫᱟᱨᱟᱢ ᱯᱷᱚᱱᱤᱥᱣᱚᱨ ᱱᱟᱛᱷ ᱨᱮᱱᱩ ᱤᱫᱤ ᱠᱟᱛᱮᱫ ᱟᱵᱚ ᱚᱱᱠᱟᱱᱟᱜ ᱠᱩᱠᱞᱤ ᱛᱮᱞᱟ ᱟᱠᱷᱲᱟ ᱵᱚᱱ ᱜᱟᱞᱚᱪᱟ᱾